ᱟᱵᱚ ᱛᱟᱞᱟᱨᱮ ᱟᱭᱢᱟ ᱠᱚ ᱚᱸᱰᱮ ᱡᱤᱣᱤ ᱡᱚᱱᱛᱩ ᱛᱮᱦᱮᱧ ᱟᱸᱡᱚᱢ ᱠᱮᱫᱟ ᱟᱭᱢᱟ ᱫᱤᱱ ᱵᱟᱫ᱾ ᱫᱩᱨᱜᱟᱹ ᱢᱟᱨᱰᱤ ᱢᱟᱱᱮ ᱯᱚᱨᱤᱛᱳᱥ ᱢᱟᱱᱮ ᱱᱚᱛᱮ ᱥᱩᱨᱮᱱ ᱥᱟᱦᱩ ᱢᱟᱱᱮ ᱟᱨᱚ ᱟᱭᱢᱟ ᱜᱮ ᱱᱚᱣᱟ ᱢᱚᱧᱪ ᱨᱮᱦᱚᱸ ᱠᱚ ᱫᱩᱲᱩᱵ ᱟᱠᱟᱱ, ᱩᱱᱠᱩ ᱠᱚ ᱥᱟᱱᱟᱢ ᱠᱚᱜᱮ ᱥᱮ ᱟᱯᱮ ᱱᱚᱰᱮ ᱥᱩᱨ ᱥᱟᱺᱜᱤᱧ ᱠᱷᱚᱱ ᱯᱮ ᱥᱚᱦᱚᱨ ᱥᱮᱴᱮᱨ ᱟᱠᱟᱱ, ᱯᱟᱹᱦᱤᱞ ᱫᱚ ᱥᱚᱦᱨᱟᱭ ᱵᱟᱠᱷᱨᱟ ᱛᱮ ᱤᱧ ᱥᱮᱱ ᱠᱷᱚᱱ ᱟᱹᱰᱤ ᱥᱟᱨᱦᱟᱣ ᱥᱮ ᱫᱩᱞᱟᱹᱲ ᱤᱧ ᱮᱢᱟᱣᱟᱯᱮ ᱠᱟᱱᱟ᱾ ᱟᱨ ᱯᱟᱹᱠᱩᱲ ᱨᱮᱫᱚ ᱵᱟᱥᱮᱱ ᱯᱟᱹᱦᱤᱞ ᱫᱚ ᱱᱚᱝᱠᱟᱧ ᱥᱮᱴᱮᱨ ᱟᱠᱟᱱᱟ ᱱᱚᱣᱟ ᱥᱚᱦᱨᱟᱭ ᱚᱠᱛᱮ ᱨᱮ᱾ ᱵᱟᱹᱠᱤ ᱱᱚᱣᱟ ᱯᱟᱹᱠᱩᱲ ᱦᱤᱡᱩᱜ ᱛᱮᱜᱤᱧ ᱛᱟᱦᱮᱱ᱾ ᱟᱨ ᱛᱮᱦᱮᱧ ᱟᱹᱰᱤ ᱨᱟᱹᱥᱠᱟᱹ ᱡᱮ ᱱᱚᱰᱮ ᱨᱮᱱ ᱠᱟᱹᱢᱤ ᱠᱚ ᱡᱟᱦᱟᱸᱭ ᱠᱚᱲᱟ ᱠᱚ ᱢᱮᱱᱟᱜ ᱠᱚ, ᱩᱱᱠᱩ ᱠᱚ ᱱᱮᱣᱛᱟ ᱠᱤᱫᱤᱧ᱾ ᱟᱨ ᱟᱭᱢᱟ ᱠᱚ ᱢᱮᱛᱟᱣᱫᱤᱧ ᱛᱟᱦᱮᱱ ᱡᱮ ᱟᱞᱮ ᱴᱷᱮᱱ ᱮᱢ ᱦᱮᱡ ᱞᱮᱱᱠᱷᱟᱱ ᱟᱹᱰᱤ ᱨᱟᱹᱥᱠᱟᱹ ᱟᱞᱮ ᱞᱮ ᱵᱩᱡᱷᱟᱹᱣ᱾ ᱤᱧ ᱦᱚᱸ ᱨᱟᱹᱥᱠᱟᱹ ᱜᱤᱧ ᱵᱩᱡᱷᱟᱹᱣ ᱠᱮᱫᱟ ᱟᱯᱮ ᱯᱮ ᱦᱚᱦᱚᱣᱟᱫᱤᱧ ᱛᱮ᱾ ᱟᱨ ᱱᱚᱰᱮᱧ ᱥᱮᱴᱮᱨᱮᱱ, ᱚᱱᱟ ᱤᱭᱟᱹᱛᱮ ᱟᱯᱮ ᱥᱟᱶᱛᱮ ᱧᱟᱯᱟᱢ ᱮᱱ ᱟᱹᱰᱤ ᱨᱟᱹᱥᱠᱟᱹ, ᱟᱹᱰᱤ ᱫᱩᱞᱟᱹᱲ ᱜᱮ᱾ ᱵᱤᱥᱮᱥ ᱠᱟᱛᱷᱟ ᱢᱟᱠᱚ ᱞᱟᱹᱭ ᱵᱟᱲᱟ ᱟᱵᱚᱱ᱾ ᱟᱨ ᱚᱱᱮ ᱞᱟᱦᱟᱨᱮ ᱚᱠᱚᱭᱴᱟᱜ ᱮ ᱨᱚᱲᱮᱫ ᱛᱟᱦᱮᱱ, ᱪᱮᱫᱟᱜ ᱥᱮ ᱵᱚ ᱡᱮ ᱟᱢᱜᱮᱢ ᱞᱟᱹᱭ ᱠᱮᱫ ᱛᱟᱵᱚᱱᱟ ᱥᱚᱦᱨᱟᱭ ᱥᱚᱨᱠᱟᱨ ᱦᱚᱛᱮᱛᱮ, ᱟᱨ ᱵᱟᱥᱛᱚᱵ ᱜᱮ ᱢᱮᱛᱟᱜ ᱢᱮ ᱥᱚᱨᱠᱟᱨ ᱦᱚᱛᱮᱛᱮ ᱟᱜᱟᱨ 9 ᱛᱟᱹᱨᱤᱠᱷ ᱠᱷᱚᱱ 14 ᱛᱟᱹᱨᱤᱠᱷ ᱫᱷᱟᱹᱵᱤᱡ ᱨᱮᱭᱟᱜ ᱤᱭᱟᱹ ᱞᱮᱠᱟ ᱦᱚᱸ ᱪᱷᱩᱴᱤ ᱮᱢ ᱞᱮᱱᱠᱷᱟᱱ ᱡᱮ ᱟᱯᱱᱟᱨ ᱥᱩᱵᱤᱫᱷᱟ ᱞᱮᱠᱟ ᱪᱚᱜᱮ ᱢᱤᱫ ᱫᱤᱱ ᱵᱟᱝ, ᱠᱚᱢ ᱥᱮ ᱠᱚᱢ ᱤᱱᱟᱹ ᱢᱤᱫ ᱦᱟᱯᱛᱟ ᱛᱟᱞᱟ ᱨᱮᱵᱚᱱ ᱥᱚᱦᱨᱟᱭ ᱪᱟᱵᱟ ᱠᱚᱜᱼᱟ᱾ ᱟᱨ ᱚᱱᱟ ᱤᱭᱟᱹ ᱛᱮᱜᱮ ᱱᱚᱣᱟ ᱫᱚ ᱠᱩᱨᱩᱢᱩᱴᱩ ᱟᱠᱟᱱᱟ, ᱢᱮᱱᱠᱷᱟᱱ ᱥᱚᱨᱠᱟᱨ ᱯᱟᱥᱮᱡ ᱵᱟᱭ ᱵᱩᱡᱷᱟᱹᱣ ᱫᱟᱲᱮᱭᱟᱜ ᱵᱮᱥ ᱚᱠᱚᱡ ᱛᱮ᱾ ᱡᱮᱞᱮᱠᱟ ᱱᱚᱛᱮ ᱯᱟᱹᱠᱩᱲ ᱥᱮᱱ ᱡᱟᱦᱟᱸ ᱠᱚᱨᱮ ᱠᱩᱞᱤ ᱵᱟᱲᱟ ᱠᱚ, ᱥᱟᱦᱮᱵᱽᱜᱚᱸᱡᱽ ᱠᱚ ᱥᱮᱱ ᱢᱟᱠᱚ ᱢᱮᱱᱟ ᱢᱟᱨᱪ ᱫᱷᱟᱹᱵᱤᱡ ᱦᱚᱸ ᱥᱚᱦᱨᱟᱭ ᱦᱩᱭᱩᱜ ᱠᱟᱱᱟ᱾ ᱟᱨ ᱦᱟᱱᱛᱮ ᱪᱷᱳᱴᱟ ᱱᱟᱜᱽᱯᱩᱨ ᱠᱚ ᱥᱮᱱ ᱫᱚ ᱱᱚᱣᱟ ᱥᱟᱠᱨᱟᱛ ᱦᱤᱡᱩᱜ ᱦᱤᱡᱩᱜ ᱛᱮ ᱥᱚᱦᱨᱟᱭ ᱫᱚ ᱪᱟᱵᱟᱜ ᱠᱟᱱᱟ ᱚᱱᱛᱮ ᱟᱞᱮ ᱥᱮᱱ ᱫᱚ᱾ ᱟᱨᱦᱚᱸ ᱦᱟᱱᱛᱮ ᱥᱤᱝᱵᱷᱩᱢ ᱢᱮᱱᱟᱜ ᱥᱮ ᱵᱟᱝᱜᱟᱞ ᱠᱚ ᱥᱮᱱ ᱢᱮᱱᱟᱜ, ᱚᱱᱟ ᱢᱟ ᱢᱮᱛᱟᱜ ᱢᱮ ᱚᱱᱛᱮ ᱫᱚᱠᱚ ᱢᱮᱱᱟ ᱥᱟᱹᱨᱤ ᱥᱚᱦᱨᱟᱭ, ᱦᱟᱱᱮ ᱫᱤᱯᱟᱵᱚᱞᱤ ᱢᱮᱱᱟᱜᱼᱟ, ᱠᱟᱞᱤ ᱯᱩᱡᱟᱹ ᱢᱮᱱᱟᱜᱼᱟ, ᱩᱱ ᱨᱮᱜᱮ ᱠᱚ ᱢᱟᱱᱟᱣ ᱛᱟᱵᱚᱱᱟ᱾ ᱟᱨ ᱱᱚᱛᱮ ᱫᱚ ᱚᱱᱮ ᱠᱚ ᱢᱮᱱᱟ ᱥᱤᱫᱩ ᱠᱟᱹᱱᱦᱩ ᱪᱟᱸᱫ ᱵᱷᱟᱭᱨᱳ ᱥᱮ ᱚᱱᱟ 1855-56 ᱨᱮ ᱡᱟᱦᱟᱸ ᱥᱤᱯᱟᱦᱤ ᱵᱤᱫᱽᱨᱳᱦ ᱦᱩᱭ ᱞᱮᱱᱟ, ᱡᱮ ᱟᱱᱫᱳᱞᱚᱱ ᱦᱩᱭ ᱞᱮᱱᱟ, ᱥᱟᱱᱛᱟᱞ ᱠᱨᱟᱱᱛᱤ ᱦᱩᱭ ᱞᱮᱱᱟ ᱩᱱᱠᱩ ᱦᱚᱛᱮ ᱛᱮ, ᱚᱱᱟ ᱵᱟᱠᱷᱨᱟ ᱛᱮ ᱦᱟᱱᱛᱮ ᱱᱟᱛᱮ ᱞᱮᱱᱟ ᱵᱚᱱ, ᱚᱱᱟ ᱤᱭᱟᱹᱛᱮ ᱱᱚᱛᱮ ᱫᱚ ᱵᱟᱥᱮᱱ ᱵᱤᱞᱚᱢ ᱛᱮ ᱟᱵᱚ ᱫᱚᱵᱚᱱ ᱥᱚᱦᱨᱟᱭᱚᱜ ᱠᱟᱱᱟ᱾ ᱢᱮᱱᱠᱷᱟᱱ ᱛᱟᱵ ᱨᱮᱦᱚᱸ ᱢᱮᱛᱟᱜ ᱢᱮ ᱟᱹᱵᱤ ᱢᱤᱫ ᱤᱭᱟᱹ ᱨᱮᱫᱚ ᱵᱟᱹᱱᱩᱜ ᱵᱚᱱᱟ ᱦᱟᱱᱛᱮ ᱱᱟᱛᱮ᱾ ᱟᱫᱚ ᱚᱱᱟ ᱛᱮᱵᱚᱱ ᱠᱳᱥᱤᱥᱟ ᱥᱮ ᱜᱚᱵᱷᱚᱨᱱᱢᱮᱱᱴ ᱦᱚᱸ ᱠᱳᱥᱤᱥ ᱡᱟᱹᱨᱩᱲ ᱠᱟᱱᱟ, ᱡᱮᱢᱚᱱ ᱢᱤᱫ ᱚᱵᱚᱥᱚᱨ ᱨᱮ ᱟᱨᱮ ᱢᱤᱫ ᱫᱤᱱ ᱵᱟᱝᱠᱷᱟᱱ, ᱢᱤᱫ ᱫᱤᱱ ᱨᱮ ᱵᱟᱝᱠᱷᱟᱱ ᱠᱚᱢ ᱥᱮ ᱠᱚᱢ ᱢᱤᱫ ᱦᱟᱯᱛᱟ ᱨᱮ᱾ ᱟᱨ ᱡᱤᱛᱱᱟ ᱜᱮ ᱥᱟᱱᱛᱟᱞ ᱢᱮᱱᱟᱜ ᱵᱚᱱ, ᱛᱚ ᱠᱚᱢ ᱥᱮ ᱟᱯᱱᱟ ᱪᱷᱩᱴᱤ ᱚᱱᱟ ᱫᱚ ᱠᱚᱨᱛᱟᱣ ᱫᱟᱲᱮᱭᱟᱜᱼᱟ᱾ ᱡᱮᱢᱚᱱ ᱥᱚᱨᱠᱟᱨ ᱦᱚᱛᱮ ᱛᱮ ᱠᱳᱭ ᱫᱤᱠᱠᱚᱛ ᱵᱟᱝ ᱦᱩᱭ ᱫᱟᱲᱮᱭᱟᱜᱼᱟ, ᱚᱱᱠᱟ ᱵᱚᱱ ᱵᱮᱱᱟᱣ ᱠᱮᱭᱟ᱾ ᱢᱮᱱᱠᱷᱟᱱ ᱵᱟᱝ ᱦᱩᱭ ᱠᱟᱱᱟ᱾ ᱯᱟᱥᱮᱡ ᱦᱤᱡᱩᱜ ᱠᱟᱱ ᱥᱚᱢᱚᱭ ᱛᱮ ᱥᱚᱨᱠᱟᱨ ᱦᱚᱸᱭ ᱵᱩᱡᱷᱟᱹᱣᱟ ᱥᱮ ᱩᱱᱤ ᱵᱚᱱ ᱵᱩᱡᱷᱟᱹᱣ ᱦᱚᱪᱚᱭᱮᱭᱟ ᱡᱮ ᱱᱚᱣᱟ ᱨᱮᱭᱟᱜ ᱪᱮᱫ ᱞᱟᱵᱷ ᱢᱮᱱᱟᱜᱼᱟ, ᱪᱮᱫ ᱱᱩᱠᱥᱟᱱ ᱢᱮᱱᱟᱜᱼᱟ, ᱚᱱᱟ ᱠᱚᱵᱚᱱ ᱵᱟᱰᱟᱭ ᱦᱚᱪᱚᱭᱮᱭᱟ᱾ ᱟᱫᱚ ᱱᱚᱣᱟ ᱜᱮ ᱢᱮᱛᱟ ᱵᱚᱱᱟ, ᱟᱵᱚ ᱱᱤᱛ ᱫᱚ ᱡᱮᱞᱮᱠᱟ ᱠᱚ ᱞᱟᱹᱭᱮᱫ ᱵᱚᱱᱟ, ᱟᱵᱚᱣᱟᱜ ᱥᱚᱦᱨᱟᱭ, ᱟᱵᱚᱣᱟᱜ ᱯᱚᱨᱚᱵᱽ ᱢᱟ ᱟᱭᱢᱟ ᱜᱮ ᱢᱮᱱᱟᱜᱼᱟ, ᱯᱨᱚᱛᱮᱠ ᱢᱟᱹᱦᱱᱟᱹ ᱨᱮᱜᱮ ᱢᱮᱱᱟᱜᱼᱟ ᱟᱭᱢᱟ ᱞᱮᱠᱟᱱ ᱯᱚᱨᱚᱵᱽ, ᱢᱮᱱᱠᱷᱟᱱ ᱥᱟᱱᱟᱢ ᱠᱷᱚᱱ ᱞᱟᱹᱴᱩ ᱯᱚᱨᱚᱵᱽ ᱫᱚᱠᱚ ᱢᱮᱱᱟ ᱵᱟᱦᱟ ᱟᱨ ᱥᱚᱦᱨᱟᱭ᱾ ᱵᱚᱪᱷᱚᱨ ᱨᱮ ᱞᱟᱦᱟ ᱨᱮᱫᱚ ᱵᱟᱦᱟ ᱮᱦᱚᱵᱚᱜ ᱠᱟᱱᱟ ᱟᱨ ᱵᱚᱪᱷᱚᱨ ᱨᱮ ᱢᱩᱪᱟᱹᱫ ᱨᱮᱫᱚ ᱢᱮᱛᱟᱜ ᱢᱮ ᱱᱚᱣᱟ ᱥᱚᱦᱨᱟᱭ ᱜᱮ ᱞᱟᱹᱴᱩ ᱫᱚ ᱢᱮᱱᱟᱜᱼᱟ᱾ ᱤᱱᱟᱹ ᱵᱟᱫ ᱠᱟᱛᱮ ᱢᱮᱱᱟᱜ ᱜᱮᱭᱟ ᱢᱟᱜᱽ ᱠᱚ ᱥᱮ ᱪᱮᱫ ᱵᱚᱱ ᱵᱮᱱᱟᱣ ᱜᱮᱭᱟ, ᱢᱮᱱᱠᱷᱟᱱ ᱱᱚᱣᱟ ᱞᱟᱹᱴᱩ ᱫᱚ ᱥᱚᱦᱨᱟᱭ ᱜᱮ ᱠᱟᱱᱟ᱾ ᱟᱨ ᱚᱱᱟ ᱫᱚ ᱠᱟᱱᱟ ᱵᱟᱦᱟ ᱟᱨ ᱥᱚᱦᱨᱟᱭ᱾ ᱛᱚ ᱵᱟᱦᱟ ᱫᱚ ᱦᱟᱱᱮ ᱵᱚᱱ ᱢᱮᱱᱟ ᱵᱤᱨ ᱵᱩᱨᱩ ᱨᱮ ᱫᱟᱨᱮ ᱥᱟᱠᱟᱢ ᱨᱮ ᱵᱟᱦᱟᱜ ᱠᱟᱱᱟ, ᱚᱱᱟ ᱥᱚᱢᱚᱭ ᱨᱮᱵᱚᱱ ᱢᱟᱱᱟᱣ ᱮᱫᱟ᱾ ᱟᱨ ᱱᱚᱣᱟ ᱫᱚ ᱥᱚᱦᱨᱟᱭ, ᱱᱤᱛᱚᱜ ᱱᱚᱣᱟ ᱦᱩᱲᱩ ᱠᱚ ᱥᱟᱱᱟᱢ ᱵᱚᱱ ᱥᱟᱯᱲᱟᱣ ᱵᱟᱲᱟᱭ, ᱥᱟᱱᱟᱢ ᱠᱷᱮᱛ ᱠᱷᱚᱱ ᱵᱚᱱ ᱚᱲᱟᱜ ᱛᱮᱵᱚᱱ ᱟᱫᱮᱨ, ᱩᱱ ᱨᱮᱵᱚᱱ ᱢᱟᱱᱟᱣ ᱮᱫᱟ᱾ ᱟᱫᱚ ᱚᱱᱟᱛᱤᱧ ᱢᱮᱱᱟ ᱡᱮ ᱱᱚᱣᱟ ᱟᱵᱚᱣᱟᱜ ᱫᱚ, ᱟᱨ ᱤᱧ ᱢᱟ ᱱᱚᱝᱠᱟᱧ ᱦᱩᱫᱤᱥᱟ ᱡᱮ ᱥᱟᱱᱛᱟᱞ ᱦᱚᱯᱚᱱᱟᱜ ᱯᱟᱥᱮᱡ ᱧᱩᱛᱩᱢ ᱥᱮ ᱯᱚᱦᱪᱟᱱ ᱩᱯᱨᱩᱢ ᱫᱚ ᱢᱮᱛᱟᱜ ᱢᱮ ᱟᱵᱚ ᱱᱚᱣᱟ ᱠᱚ ᱯᱚᱨᱚᱵᱽ ᱠᱟᱱᱟ᱾ ᱟᱨ ᱵᱟᱝᱠᱷᱟᱱ ᱢᱟ ᱢᱤᱫ ᱦᱚᱲ ᱢᱟ ᱢᱤᱫ ᱞᱮᱠᱟ ᱜᱮ ᱥᱟᱱᱟᱢ ᱵᱚᱱ ᱧᱮᱞᱚᱜ᱾ ᱱᱚᱰᱮ ᱢᱚᱧᱪ ᱨᱮ ᱱᱩᱭ ᱯᱨᱤᱱᱥᱤᱯᱟᱞ ᱮ ᱫᱩᱲᱩᱵ ᱟᱠᱟᱱᱟ, ᱱᱩᱭ ᱦᱚᱸ ᱱᱚᱝᱠᱟ ᱜᱮ ᱧᱮᱞᱚᱜ ᱠᱟᱱᱟ, ᱟᱵᱚ ᱞᱮᱠᱟ ᱜᱮ ᱡᱟᱦᱟᱸ ᱦᱚᱸ᱾ ᱩᱱᱤ ᱟᱵᱚ ᱞᱮᱠᱟ ᱜᱮ ᱢᱩᱸ ᱦᱚᱸ ᱢᱮᱱᱟᱜ ᱛᱟᱭᱟ, ᱟᱵᱚ ᱞᱮᱠᱟ ᱜᱮ ᱪᱮᱦᱨᱟ ᱦᱚᱸ ᱧᱮᱞᱚᱜ ᱠᱟᱱ ᱛᱟᱭᱟ᱾ ᱢᱮᱱᱠᱷᱟᱱ ᱱᱩᱭ ᱫᱚ ᱥᱟᱱᱛᱟᱞ ᱫᱚ ᱵᱟᱝ ᱠᱟᱱᱟᱭ, ᱱᱩᱭ ᱫᱚ ᱡᱟᱡᱤ ᱠᱟᱱᱟ᱾ ᱟᱵᱚ ᱥᱟᱱᱛᱟᱞ ᱟᱨ ᱱᱩᱭ ᱠᱷᱚᱱ ᱫᱚ ᱪᱮᱫ ᱞᱮᱠᱟ ᱛᱮᱵᱚᱱ ᱟᱞᱟᱜᱚᱜ ᱠᱟᱱᱟ, ᱪᱮᱫ ᱞᱮᱠᱟ ᱛᱮᱠᱚ ᱵᱷᱮᱜᱟᱨ ᱫᱟᱲᱮᱭᱟᱵᱚᱱᱟ? ᱛᱚ ᱵᱷᱮᱜᱟᱨ ᱫᱟᱲᱮᱭᱟᱵᱚᱱ ᱫᱚ ᱱᱚᱣᱟ ᱤᱭᱟᱹᱛᱮ, ᱟᱵᱚ ᱫᱚ ᱢᱮᱛᱟᱜ ᱢᱮ ᱥᱟᱱᱛᱟᱞ ᱠᱟᱱ ᱠᱷᱟᱱ ᱵᱚᱱ ᱫᱚ ᱢᱮᱛᱟᱜ ᱢᱮ ᱡᱟᱹᱨᱩᱲ ᱥᱚᱦᱨᱟᱭ ᱫᱚᱵᱚᱱ ᱢᱟᱱᱟᱣᱮᱫ ᱜᱮᱭᱟ᱾ ᱥᱟᱱᱛᱟᱞ ᱠᱟᱱ ᱠᱷᱟᱱ ᱵᱚᱱ ᱡᱟᱹᱨᱩᱲ ᱟᱵᱚ ᱫᱚ ᱵᱟᱦᱟ ᱵᱚᱱ ᱢᱟᱱᱟᱣᱮᱫ ᱜᱮᱭᱟ᱾ ᱱᱚᱣᱟ ᱫᱚ ᱟᱵᱚᱣᱟᱜ ᱠᱟᱱ ᱜᱮᱭᱟ᱾ ᱟᱨ ᱚᱱᱠᱟ ᱜᱮ ᱯᱨᱚᱛᱮᱠ ᱢᱟᱹᱦᱱᱟᱹ ᱨᱮᱦᱚᱸ ᱢᱮᱱᱟᱜᱼᱟ᱾ ᱟᱨ ᱥᱟᱱᱛᱟᱞ ᱠᱟᱱ ᱠᱷᱟᱱ ᱵᱚᱱ ᱟᱛᱳ ᱨᱮᱦᱚᱸ ᱢᱮᱛᱟᱜ ᱢᱮ ᱢᱟᱹᱡᱷᱤ ᱛᱷᱟᱱ ᱦᱚᱸ ᱢᱮᱱᱟᱜ ᱛᱟᱵᱚᱱᱟ᱾ ᱟᱨ ᱥᱟᱱᱛᱟᱞ ᱠᱟᱱ ᱠᱷᱟᱱ ᱵᱚᱱ ᱟᱛᱳ ᱨᱮᱦᱚᱸ ᱢᱮᱛᱟᱜ ᱢᱮ ᱵᱟᱦᱨᱮ ᱨᱮ ᱚᱱᱮ ᱡᱟᱦᱮᱨ ᱛᱷᱟᱱ ᱦᱚᱸ ᱢᱮᱱᱟᱜ ᱛᱟᱵᱚᱱᱟ, ᱡᱟᱦᱟᱸ ᱨᱮ ᱢᱟᱨᱟᱝ ᱵᱩᱨᱩ ᱠᱚ, ᱢᱚᱬᱮ ᱠᱚ, ᱛᱩᱨᱩᱭ ᱠᱚᱵᱚᱱ ᱫᱮᱵᱟ ᱥᱮᱵᱟ ᱟᱠᱚ ᱠᱟᱱ᱾ ᱟᱨ ᱚᱱᱠᱟ ᱜᱮ ᱥᱚᱦᱨᱟᱭ ᱨᱮ ᱟᱯᱱᱟᱨ ᱟᱯᱱᱟᱨ ᱚᱲᱟᱜ ᱨᱮᱢᱟ ᱟᱯᱱᱟᱨ ᱟᱯᱱᱟᱨ ᱚᱲᱟᱜ ᱵᱚᱸᱜᱟ ᱠᱚ ᱦᱮᱱᱟᱜ ᱠᱚ ᱛᱟᱵᱚᱱ᱾ ᱟᱫᱚ ᱚᱱᱟᱛᱮ ᱱᱚᱣᱟᱧ ᱢᱮᱛᱟ ᱵᱚᱱᱟ, ᱱᱚᱣᱟ ᱫᱚ ᱢᱮᱛᱟᱜ ᱢᱮ ᱟᱵᱚᱣᱟᱜ ᱯᱟᱦᱪᱟᱱ ᱠᱟᱱᱟ, ᱟᱵᱚᱣᱟᱜ ᱩᱯᱨᱩᱢ ᱠᱟᱱᱟ᱾ ᱛᱤᱨᱮ ᱱᱚᱣᱟ ᱠᱚᱵᱚᱱ ᱤᱠᱟᱹ ᱵᱟᱲᱟ ᱞᱮᱠᱷᱟᱱ ᱢᱮᱛᱟᱜ ᱢᱮ ᱟᱜᱚ ᱦᱚᱸ ᱵᱟᱠᱚ ᱧᱟᱢ ᱫᱟᱲᱮᱭᱟᱵᱚᱱᱟ᱾ ᱟᱫᱚ ᱢᱮᱛᱟᱜ ᱢᱮ, ᱚᱱᱟ ᱠᱤᱛᱟᱵ ᱨᱮᱜᱮ ᱠᱚ ᱧᱮᱞ ᱵᱚᱱᱟ ᱥᱟᱱᱛᱷᱟᱞᱤ ᱫᱚ, ᱡᱮ ᱢᱤᱫ ᱜᱚᱴᱮᱱ ᱥᱟᱱᱛᱷᱟᱞ ᱡᱟᱹᱛᱤ ᱠᱚ ᱛᱟᱦᱮᱸ ᱠᱟᱱᱟ, ᱚᱱᱟ ᱫᱚ ᱮᱱᱛᱷᱨᱳᱯᱳᱞᱚᱡᱤ ᱯᱩᱥᱛᱚᱠ ᱨᱮᱜᱮ᱾ ᱟᱫᱚ ᱚᱱᱟᱛᱤᱧ ᱢᱮᱱᱟ, ᱠᱚᱢ ᱥᱮ ᱠᱚᱢ ᱯᱩᱥᱛᱚᱠ ᱨᱮᱱ ᱫᱚ ᱵᱟᱵᱚᱱ ᱵᱮᱱᱟᱜ, ᱡᱮ ᱱᱚᱣᱟ ᱟᱵᱚᱣᱟᱜ ᱡᱟᱦᱟᱸ ᱟᱹᱨᱤᱪᱟᱹᱞᱤ ᱢᱮᱱᱟᱜᱼᱟ, ᱟᱵᱚᱣᱟᱜ ᱡᱟᱦᱟᱸ ᱫᱮᱵᱟ ᱥᱮᱵᱟ ᱢᱮᱱᱟᱜᱼᱟ, ᱟᱵᱚᱨᱮᱱ ᱡᱟᱦᱟᱸ ᱢᱟᱨᱟᱝ ᱠᱚ ᱵᱚᱸᱜᱟ ᱵᱩᱨᱩ ᱢᱮᱱᱟᱜ ᱠᱚ ᱛᱟᱵᱚᱱᱟ, ᱩᱱᱠᱩ ᱵᱚᱱ ᱫᱤᱥᱟᱹ ᱠᱚᱣᱟ, ᱩᱱᱠᱩ ᱵᱚᱱ ᱩᱭᱦᱟᱹᱨ ᱠᱚᱣᱟ᱾ ᱡᱮᱞᱮᱠᱟ ᱩᱱᱤ ᱞᱟᱦᱟ ᱨᱮ ᱞᱟᱹᱭ ᱠᱮᱫ ᱡᱮ ᱟᱵᱚ ᱫᱚ ᱚᱱᱮ ᱯᱤᱞᱪᱩ ᱦᱟᱲᱟᱢ ᱯᱤᱞᱪᱩ ᱵᱩᱲᱦᱤ ᱵᱚᱝᱥ ᱨᱮᱱ ᱠᱚᱵᱚᱱ ᱛᱟᱦᱮᱸ ᱠᱟᱱᱟ᱾ ᱟᱫᱚ ᱚᱱᱟᱛᱤᱧ ᱢᱮᱛᱟ ᱵᱚᱱᱟ, ᱱᱚᱣᱟ ᱠᱚ ᱦᱩᱫᱤᱥ ᱠᱟᱜ ᱛᱟᱵᱚᱱ ᱯᱮ᱾ ᱟᱨ ᱟᱵᱚᱣᱟᱜ ᱧᱩᱛᱩᱢ ᱥᱮ ᱟᱵᱚᱣᱟᱜ ᱨᱮᱦᱚᱸ ᱛᱤᱱᱟᱹᱜ ᱵᱳᱭᱜᱟᱱᱤᱠ ᱞᱮᱠᱟ ᱢᱮᱱᱟᱜᱼᱟ, ᱚᱱᱟ ᱦᱚᱸᱵᱚᱱ ᱵᱩᱡᱷᱟᱹᱣ ᱫᱟᱲᱮᱭᱟᱜ ᱜᱮᱭᱟ᱾ ᱢᱟᱱᱮ ᱟᱵᱚᱨᱮᱱ ᱟᱹᱠᱤᱞᱟᱱ ᱦᱚᱯᱚᱱ ᱤᱭᱟᱹ ᱠᱚᱦᱚᱸ, ᱦᱟᱯᱲᱟᱢ ᱠᱚᱦᱚᱸ, ᱟᱹᱜᱤᱞᱟᱱ ᱛᱤᱱᱟᱹᱜ ᱟᱹᱠᱤᱞᱟᱱ ᱦᱚᱲ ᱠᱚ ᱛᱟᱦᱮᱸ ᱠᱟᱱᱟ, ᱵᱟᱰᱟᱭᱟᱱ ᱦᱚᱲ ᱠᱚ ᱛᱟᱦᱮᱸ ᱠᱟᱱᱟ᱾ ᱚᱱᱟ ᱛᱮᱜᱮ ᱟᱵᱚᱣᱟᱜ ᱦᱚᱸ ᱱᱚᱝᱠᱟᱱ ᱵᱮᱵᱚᱥᱛᱷᱟ ᱠᱚ ᱵᱮᱱᱟᱣ ᱟᱠᱟᱫ ᱛᱟᱦᱮᱱᱟ᱾ ᱢᱟᱹᱦᱱᱟᱹ ᱢᱟᱹᱦᱱᱟᱹ ᱨᱮ ᱟᱭᱢᱟ ᱞᱮᱠᱟᱱ ᱯᱚᱨᱚᱵᱽ ᱢᱮᱱᱟᱜᱼᱟ, ᱚᱱᱟ ᱨᱮᱵᱚᱱ ᱡᱟᱨᱣᱟᱜ ᱠᱟᱱ ᱛᱟᱦᱮᱱᱟ᱾ ᱚᱱᱟᱛᱤᱧ ᱢᱮᱛᱟᱣᱟᱜ ᱵᱚᱱᱟ, ᱟᱵᱚᱣᱟᱜ ᱡᱟᱦᱟᱸ ᱥᱚᱝᱥᱠᱨᱤᱛᱤ ᱢᱮᱱᱟᱜᱼᱟ, ᱟᱵᱚᱣᱟᱜ ᱡᱟᱦᱟᱸ ᱯᱚᱨᱚᱢᱯᱚᱨᱟ ᱢᱮᱱᱟᱜᱼᱟ, ᱟᱵᱚᱣᱟᱜ ᱥᱮᱫᱟᱭ ᱠᱷᱚᱱ ᱡᱟᱦᱟᱸ ᱢᱮᱱᱟᱜᱼᱟ, ᱚᱱᱟ ᱠᱚ ᱵᱟᱵᱚᱱ ᱤᱠᱟᱹᱭᱟ, ᱚᱱᱟ ᱠᱚᱵᱚᱱ ᱫᱤᱥᱟᱹ ᱫᱚᱦᱚ ᱠᱟᱜᱼᱟ᱾ ᱱᱚᱣᱟ ᱜᱮ ᱢᱮᱛᱟᱜ ᱢᱮ ᱟᱵᱚᱣᱟᱜ ᱯᱟᱦᱪᱟᱱ ᱫᱚ ᱢᱮᱱᱟᱜᱼᱟ᱾ ᱱᱚᱣᱟ ᱛᱮᱜᱮ ᱟᱵᱚ ᱠᱚ ᱵᱟᱪᱷᱟᱣ ᱫᱟᱲᱮᱭᱟᱵᱚᱱᱟ ᱠᱚ ᱡᱮ ᱱᱩᱠᱩ ᱫᱚᱠᱚ ᱥᱟᱱᱛᱟᱞ ᱠᱟᱱᱟ᱾ ᱡᱮᱞᱮᱠᱟ ᱱᱤᱛᱚᱜ ᱡᱟᱦᱟᱸ ᱛᱮᱜᱮᱢ ᱪᱟᱞᱟᱜᱼᱟ, ᱟᱛᱳ ᱨᱮ ᱢᱟᱹᱡᱷᱤ ᱛᱷᱟᱱᱮᱢ ᱧᱮᱞ ᱞᱮᱠᱷᱟᱱ ᱵᱩᱡᱷᱟᱹᱣ ᱱᱚᱰᱮ ᱫᱚ ᱥᱟᱱᱛᱟᱞ ᱢᱮᱱᱟᱜ ᱠᱚᱣᱟ᱾ ᱡᱟᱦᱟᱸ ᱨᱮᱜᱮᱢ ᱧᱮᱞ ᱞᱮᱠᱷᱟᱱ ᱡᱟᱦᱮᱨ ᱛᱷᱟᱱ ᱢᱮᱱᱟᱜ ᱠᱷᱟᱱ ᱵᱩᱡᱷᱟᱹᱣ ᱱᱚᱰᱮ ᱫᱚ ᱥᱟᱱᱛᱟᱞ ᱢᱮᱱᱟᱜ ᱠᱚᱣᱟ᱾ ᱛᱚ ᱱᱤᱱᱟᱹᱜ ᱛᱮᱜᱮ ᱵᱩᱡᱷᱟᱹᱜ ᱠᱟᱱᱟ, ᱟᱨ ᱱᱚᱣᱟ ᱠᱚ ᱵᱟᱝ ᱛᱟᱦᱮᱱ ᱠᱷᱟᱱ ᱫᱚ ᱵᱟᱢ ᱵᱩᱡᱷᱟᱹᱣ ᱫᱟᱲᱮᱭᱟᱜᱼᱟ᱾ ᱡᱮᱞᱮᱠᱟ ᱮᱴᱟᱜ ᱠᱚ ᱡᱟᱦᱟᱸᱭ ᱜᱮ ᱢᱮᱱᱟᱜ ᱠᱚᱣᱟ, ᱡᱚᱞᱦᱟ ᱠᱚ ᱢᱮᱱᱟᱜ ᱠᱚᱣᱟ, ᱚᱸᱰᱮ ᱵᱚᱱ ᱧᱮᱞ ᱠᱟᱫᱟ ᱢᱚᱥᱡᱤᱫ ᱢᱮᱱᱟᱜ ᱠᱷᱟᱱ ᱵᱚᱱ ᱵᱩᱡᱷᱟᱹᱣᱟ, ᱪᱟᱨᱪ ᱢᱮᱱᱟᱜᱼᱟ ᱟᱫᱚᱢ ᱵᱩᱡᱷᱟᱹᱣᱟ ᱱᱚᱰᱮ ᱫᱚ ᱠᱷᱨᱤᱥᱪᱟᱱ ᱤᱭᱟᱹ ᱨᱮ ᱢᱮᱱᱟᱜ ᱠᱚᱣᱟ᱾